सदस्य अध्यक्ष परिचय प्राप्त रहे हैं। ᱡᱚᱦᱟᱨ ᱜᱟᱛᱮ ᱠᱚ, ᱛᱮᱦᱮᱧ ᱫᱚ 6ᱴᱟ ᱟᱥᱛᱤ ᱵᱚᱞ ᱠᱷᱮᱞ ᱧᱮᱞ ᱵᱚᱱ ᱪᱟᱞᱟᱜᱼᱟ᱾ ᱟᱨ ᱱᱚᱰᱮ ᱯᱮᱴᱨᱳᱞ ᱯᱮᱨᱮᱡ ᱦᱩᱭᱩᱜ ᱠᱟᱱᱟ ᱜᱟᱹᱰᱤ ᱨᱮ᱾ ᱤᱧ ᱫᱚᱧ ᱢᱚᱰᱦᱟ ᱠᱟᱱᱟ ᱯᱟᱣᱲᱟ ᱵᱩᱨᱩ ᱥᱮᱫ ᱛᱮ᱾ ᱟᱹᱰᱤ ᱢᱟᱨᱟᱝ ᱵᱩᱨᱩ ᱠᱟᱱᱟ ᱯᱟᱣᱲᱟ ᱵᱩᱨᱩ ᱫᱚ᱾ ᱪᱷᱳᱴᱟ ᱟᱥᱛᱤ ᱨᱮᱱᱟᱜ ᱟᱹᱛᱩ ᱠᱩᱞᱦᱤ ᱢᱩᱪᱟᱹᱫ ᱨᱮ ᱥᱮᱴᱮᱨ ᱟᱠᱟᱱᱟ᱾ ᱟᱨ ᱱᱚᱰᱮ ᱫᱚ ᱵᱟᱵᱟ ᱛᱤᱞᱠᱟᱹ ᱢᱟᱹᱡᱷᱤᱭᱟᱜ ᱢᱩᱨᱛᱤ ᱢᱮᱱᱟᱜᱼᱟ᱾ ᱟᱨ ᱥᱟᱭᱠᱮᱞ ᱠᱚ ᱯᱟᱨᱠ ᱮᱜᱼᱟ᱾ ᱟᱨ ᱱᱚᱰᱮ ᱜᱨᱟᱣᱩᱱᱰ ᱥᱩᱨ ᱨᱮ ᱥᱮᱴᱮᱨ ᱟᱠᱟᱱᱟ᱾ ᱱᱚᱜᱼᱚ ᱱᱚᱝᱠᱟ ᱠᱚ ᱮᱥᱮᱫ ᱟᱠᱟᱫᱼᱟ ᱦᱟᱱᱛᱮ ᱱᱟᱛᱮ᱾ ᱴᱤᱠᱤᱴ ᱤᱧ ᱦᱟᱛᱟᱣ ᱟᱠᱟᱫᱼᱟ ᱜᱨᱟᱣᱩᱱᱰ ᱨᱮ 30 ᱴᱟᱠᱟ᱾ ᱱᱤᱛᱚᱜ ᱤᱧ ᱵᱚᱞᱚᱱ ᱠᱟᱱᱟ᱾ ᱪᱮᱭᱟᱨ ᱨᱮᱫᱚ 100 ᱴᱟᱠᱟ ᱠᱟᱛᱮ ᱢᱮᱱᱟᱜᱼᱟ᱾ ᱟᱨ ᱤᱧ ᱫᱚ ᱜᱨᱟᱣᱩᱱᱰ ᱨᱮᱧ ᱴᱤᱠᱤᱴ ᱟᱠᱟᱫᱟ, ᱵᱚᱞᱚᱱ ᱠᱟᱱᱟ᱾ ᱟᱨ ᱱᱤᱛᱚᱜ ᱫᱚ ᱢᱚᱭᱫᱟᱱ ᱵᱷᱤᱛᱤᱨ ᱨᱮ ᱵᱚᱞᱚᱱ ᱠᱟᱱᱟ, ᱫᱚᱨᱥᱚᱠ ᱠᱚ ᱵᱷᱤᱲ ᱠᱟᱱᱟ᱾ ᱱᱤᱛᱚᱜ ᱫᱚ ᱜᱨᱟᱣᱩᱱᱰ ᱵᱷᱤᱛᱤᱨ ᱨᱮ ᱢᱤᱱᱟᱹᱧᱟ ᱟᱨ ᱯᱷᱟᱥᱴ ᱢᱮᱪ ᱫᱚ ᱵᱟᱹᱧ ᱦᱮᱡ ᱧᱟᱢ ᱞᱮᱜᱼᱟ, ᱚᱱᱟ ᱫᱚ ᱠᱤᱝ ᱯᱷᱤᱥᱟᱨ ᱛᱟᱦᱮᱸ ᱠᱟᱱᱟ᱾ ᱟᱨ ᱥᱮᱠᱮᱱᱰ ᱢᱮᱪ ᱵᱚᱱ ᱧᱮᱞᱟ᱾ ᱱᱩᱠᱩ ᱫᱚ ᱣᱟᱠ ᱵᱟᱨ ᱨᱮᱠᱚ ᱫᱟᱲᱮᱭᱮᱱᱟ᱾ ᱱᱩᱠᱩ ᱫᱚ ᱯᱷᱟᱭᱱᱮᱞ ᱨᱮᱠᱚ ᱨᱟᱠᱟᱵ ᱟᱠᱟᱱᱟ ᱟᱨ ᱯᱷᱟᱭᱱᱮᱞ ᱠᱷᱮᱞ ᱦᱩᱭᱩᱜ ᱞᱟᱹᱜᱤᱫ ᱦᱟᱸᱜ᱾ ᱱᱩᱠᱩ ᱡᱟᱦᱟᱸᱭ ᱵᱞᱩ ᱵᱟᱞᱟ ᱛᱮᱵᱚᱱ ᱧᱮᱞᱮᱫ ᱠᱚᱣᱟ, ᱱᱩᱠᱩ ᱫᱚ ᱦᱩᱭᱩᱜ ᱠᱟᱱᱟ ᱰᱤᱥᱤ ᱪᱟᱱᱰᱤᱞ ᱨᱮᱱ, ᱟᱨ ᱱᱩᱠᱩ ᱡᱟᱦᱟᱸᱭ ᱥᱟᱥᱟᱝ ᱛᱮᱵᱚᱱ ᱧᱮᱞᱮᱫ ᱠᱚᱣᱟ, ᱱᱩᱠᱩ ᱫᱚᱠᱚ ᱦᱩᱭᱩᱜ ᱠᱟᱱᱟ ᱠᱚ ᱨᱟᱡᱽᱱᱚᱜᱚᱨ ᱥᱮᱱ ᱠᱷᱤᱞᱟᱲᱤ᱾ ᱟᱫᱚ ᱫᱚ ᱜᱮᱥᱴ ᱠᱚ ᱱᱤᱛᱚᱜ ᱫᱚ ᱠᱷᱤᱞᱟᱲᱤ ᱥᱟᱶ ᱦᱟᱛ ᱠᱚ ᱢᱤᱞᱟᱹᱣ ᱟᱠᱚ᱾ जेसीएल के प्रतिनिधि श्री बाबू चौधरी जी मुख्य अतिथि के तौर पर पधारे, पूर्व केंद्रीय सदस्य सह झारखंड आंदोलन ᱯᱚᱨᱤᱪᱚᱭ ᱠᱚ ᱦᱟᱛᱟᱣᱟ ᱠᱷᱤᱞᱟᱲᱤ ᱥᱟᱶ᱾ झारखंड मुक्ति मोर्चा, इनके साथ झारखंड मुक्ति मोर्चा ᱜᱮᱥᱴ ᱠᱚ ᱱᱤᱛᱚᱜ ᱠᱷᱤᱞᱟᱲᱤ ᱥᱟᱶ ᱦᱟᱛ ᱠᱚ ᱢᱤᱞᱟᱹᱣᱮᱫᱼᱟ ᱠᱚ, ᱯᱚᱨᱤᱪᱚᱭ ᱠᱚ ᱦᱟᱛᱟᱣᱮᱫᱼᱟ ᱠᱚ᱾ पोटका प्रखंड समिति, इनके साथ साथ फिर से परिचय प्राप्त करेंगे श्री जयपाल सिंह मुर्मू जी, झारखंड मुक्ति मोर्चा सचिव डुमरिया प्रखंड समिति, साथ ही साथ फिर से परिचय प्राप्त करते हुए श्री भोगलू टुडू जी, आंदोलनकारी नेता, साथ ही साथ फिर से परिचय प्राप्त कर रहे हैं श्री भगत हांसदा जी, श्री बीरेन बास्के जी, श्री शिवचरण मुर्मू जी, श्री उदय मुर्मू जी, श्री सागन समद जी, श्री आकाश सरदार जी, इनके साथ साथ हमारे आसपास के ग्राम के ग्राम प्रधान और कुछ मार्गदर्शक तो ख्याल से परिचय प्राप्त कर रहे हैं। फाइनल का मैच बहुत ही शानदार और जानदार होगा। चलिए, समय बहुत ही कम है, मैं अतिथि से निवेदन करना चाहूंगा कि फुटबॉल को किक लगा के इस विशाल खेल का शुभारंभ किया जाए। चलिए, मैं हमारे प्रोग्राम के मुख्य अतिथि श्री बाबलू चौधरी सर से ᱟᱨ ᱱᱤᱛᱚᱜ ᱫᱚ ᱵᱚᱞ ᱜᱟᱛᱮ ᱢᱟᱨ ᱠᱟᱛᱮ ᱯᱷᱟᱭᱱᱟᱞ ᱠᱷᱮᱞ ᱞᱟᱜᱟ ᱠᱮ ᱯᱷᱟᱭᱱᱟᱞ ᱠᱷᱮᱞ ᱠᱟ ᱥᱩᱵᱷᱟᱨᱚᱢᱵᱷ ᱠᱟᱨᱮᱝᱜᱮ᱾ ᱱᱮᱥᱟᱜ ᱯᱨᱳᱜᱨᱟᱢ ᱨᱮᱱ ᱢᱟᱨᱟᱝ ᱯᱮᱲᱟ ᱢᱟᱱᱚᱛᱟᱱ ᱵᱟᱵᱞᱩ ᱪᱳᱣᱫᱷᱩᱨᱤ ᱴᱷᱮᱱ ᱱᱮᱦᱚᱨᱚᱜᱼᱟ ᱯᱷᱩᱴᱵᱚᱞ ᱛᱷᱟᱹᱭᱟᱹ ᱠᱟᱛᱮ ᱱᱚᱣᱟ ᱠᱷᱮᱞᱳᱰ ᱵᱮᱱᱟᱣ ᱛᱟᱵᱚᱱᱟ᱾ ᱟᱹᱰᱤ ᱟᱹᱰᱤ ᱥᱟᱨᱦᱟᱣ᱾ ᱟᱨ ᱠᱮ ᱢᱟᱨᱰᱤ ᱚᱯᱷᱤᱥᱤᱭᱟᱞ, ये मयूरभंज ओडिशा से बिलोंग करता है। बहुत बहुत धन्यवाद आप सबका। और जितने भी यूट्यूबर अब मैदान के अंदर प्रवेश किया, बाहर आएंगे, जिस समय ᱱᱤᱛᱚᱜ ᱫᱚ ᱯᱷᱟᱭᱱᱮᱞ ᱠᱷᱮᱞ ᱮᱦᱚᱵ ᱩᱛᱟᱹᱨ ᱟᱠᱟᱱᱟ᱾ ᱱᱩᱠᱩ ᱡᱟᱦᱟᱸᱭ ᱥᱟᱥᱟᱝ ᱡᱟᱹᱨᱥᱤ ᱛᱮᱵᱚᱱ ᱧᱮᱞᱮᱫ ᱠᱚᱣᱟ, ᱱᱩᱠᱩ ᱫᱚᱠᱚ ᱦᱩᱭᱩᱜ ᱠᱟᱱᱟ ᱠᱚ ᱢᱩᱨᱢᱩ ᱥᱯᱳᱨᱴᱤᱝ ᱨᱟᱡᱽᱱᱚᱜᱚᱨ ᱨᱮᱱ ᱠᱷᱤᱞᱟᱲᱤ, ᱟᱨ ᱡᱟᱦᱟᱸᱭ ᱵᱞᱩ ᱡᱟᱹᱨᱥᱤ ᱛᱮᱵᱚᱱ ᱧᱮᱞᱮᱫ ᱠᱚᱣᱟ, ᱱᱩᱠᱩ ᱫᱚᱠᱚ ᱦᱩᱭᱩᱜ ᱠᱟᱱᱟ ᱢᱟᱦᱟᱞᱤ ᱵᱨᱟᱫᱟᱨ ᱥᱟᱨᱟᱭᱠᱮᱞᱟ ᱨᱮᱱ ᱠᱷᱤᱞᱟᱲᱤ ᱠᱟᱱᱟ᱾ ᱱᱩᱠᱩ ᱫᱚ ᱫᱮᱥᱤ ᱪᱟᱱᱰᱤᱞ ᱛᱮᱦᱚᱸ ᱠᱚ ᱠᱷᱮᱞ ᱠᱟᱱᱟ᱾ ᱟᱹᱰᱤ ᱵᱮᱥ ᱵᱮᱥ ᱠᱷᱤᱞᱟᱲᱤ ᱦᱮᱱᱟᱜ ᱠᱚᱣᱟ ᱱᱚᱣᱟ ᱴᱤᱢ ᱨᱮ᱾ ᱟᱯᱮ ᱠᱚᱧ ᱞᱟᱹᱭ ᱟᱯᱮᱭᱟ ᱡᱮ ᱥᱮᱠᱮᱱᱰ ᱨᱟᱣᱩᱱᱰ ᱢᱮᱪ ᱦᱩᱭᱩᱜ ᱠᱟᱱ ᱡᱚᱠᱷᱚᱱ ᱥᱟᱨᱟᱭᱠᱮᱞᱟ ᱟᱨ ᱪᱟᱠᱩᱞᱤᱭᱟᱹ ᱵᱤᱪ ᱨᱮ ᱦᱩᱭᱩᱜ ᱠᱟᱱ ᱛᱟᱦᱮᱸᱜᱼᱟ, ᱩᱱ ᱚᱠᱛᱚ ᱨᱮ ᱠᱟᱴᱟᱯᱯᱟ ᱧᱩᱛᱩᱢᱟᱱ ᱢᱤᱫᱴᱮᱱ ᱠᱷᱤᱞᱟᱲᱤ ᱫᱚᱠᱚ ᱡᱚᱠᱷᱚᱢ ᱠᱮᱫᱮᱭᱟ᱾ ᱟᱹᱰᱤ ᱵᱩᱨᱤ ᱛᱮ ᱜᱷᱟᱭᱮᱞ ᱞᱮᱱᱟᱭ, ᱵᱟᱦᱨᱮ ᱩᱛᱟᱹᱨ ᱮᱱᱟᱭ ᱢᱚᱭᱫᱟᱱ ᱠᱷᱚᱱ ᱜᱮ᱾ ᱧᱮᱞ ᱛᱟᱵᱚᱱ ᱯᱮ᱾ ᱟᱨᱮ ᱨᱮᱯᱷᱨᱤ, ᱨᱮᱯᱷᱨᱤ, ᱫᱚᱦᱚᱭ ᱫᱮᱢ ᱥᱮ ᱨᱮᱯᱷᱨᱤ, ᱱᱚᱣᱟ ᱫᱚ ᱯᱷᱩᱞ ᱠᱟᱱ ᱫᱚ᱾ 100 ᱴᱟᱠᱟ ᱚᱱᱟᱢ ᱫᱮᱠᱷᱟᱣ᱾